ᱥᱟᱱᱟᱢ ᱠᱚ ᱡᱚᱦᱟᱨ ᱜᱮ᱾ ᱛᱚᱵᱮ ᱛᱤᱦᱤᱧ ᱫᱚ ᱢᱤᱱᱟᱹᱧᱟ ᱠᱟᱹᱨᱤᱜᱟᱸᱣ ᱨᱮ, ᱚᱠᱟ ᱫᱚ ᱪᱟᱞᱟᱣᱮᱱ 19 ᱡᱟᱱᱩᱣᱟᱨᱤ ᱨᱮ ᱵᱚᱰᱚ ᱟᱨ ᱥᱟᱱᱛᱟᱲ ᱛᱟᱞᱟᱨᱮ ᱢᱤᱫ ᱵᱷᱩᱞ ᱵᱩᱡᱟᱵᱩᱡᱤ ᱠᱷᱟᱹᱛᱤᱨ ᱛᱮ ᱱᱚᱰᱮ ᱚᱠᱟᱴᱟᱜ ᱫᱚ ᱫᱩᱨᱱᱟᱹᱭ ᱦᱩᱭᱮᱱ, ᱟᱨ ᱚᱱᱟ ᱠᱚ ᱧᱮᱞ ᱞᱟᱹᱜᱤᱫ ᱛᱮᱜᱮ ᱛᱤᱦᱤᱧ ᱫᱚ BBC ᱠᱷᱚᱱ ᱟᱞᱮ ᱱᱚᱰᱮ ᱞᱮ ᱦᱮᱡ ᱠᱟᱱᱟ᱾ ᱟᱨ ᱱᱚᱰᱮ ᱚᱠᱟ ᱫᱚ ᱞᱚ ᱛᱚᱨᱚᱡ ᱟᱠᱟᱱ ᱟᱵᱚ ᱥᱟᱱᱛᱟᱲ ᱵᱚᱭᱦᱟ ᱠᱚᱣᱟᱜ ᱥᱮ ᱚᱲᱟᱜ ᱫᱩᱣᱟᱹᱨ ᱠᱚ ᱥᱮ ᱫᱷᱚᱱ ᱥᱚᱢᱯᱚᱛᱤ ᱠᱚ, ᱚᱱᱟ ᱠᱚ ᱛᱤᱦᱤᱧ ᱟᱞᱮ ᱫᱚᱞᱮ ᱧᱮᱞ ᱟᱹᱪᱩᱨ ᱮᱫᱟ᱾ ᱟᱨ ᱱᱚᱰᱮᱱ ᱠᱚ ᱦᱚᱲᱟᱜ ᱫᱩᱠ ᱠᱚᱥᱴᱚ ᱟᱞᱮ ᱛᱷᱚᱲᱟ ᱵᱩᱡᱷᱟᱹᱣ ᱞᱟᱹᱜᱤᱫ ᱱᱚᱰᱮ ᱞᱮ ᱦᱮᱡ ᱟᱠᱟᱱᱟ, ᱡᱮ ᱱᱚᱰᱮᱱ ᱠᱚ ᱦᱚᱲ ᱱᱤᱛᱚᱜ ᱪᱮᱫ ᱚᱵᱚᱥᱛᱷᱟ ᱨᱮ ᱢᱮᱱᱟᱜ ᱠᱚᱣᱟ᱾ ᱚᱱᱟᱛᱮ BBC ᱥᱮᱡ ᱠᱷᱚᱱ ᱟᱞᱮ ᱯᱮ ᱦᱚᱲ ᱱᱚᱰᱮ ᱞᱮ ᱥᱮᱴᱮᱨ ᱠᱟᱱᱟ᱾ ᱟᱨ ᱱᱚᱰᱮᱱ ᱠᱚ ᱦᱚᱲᱟᱜ ᱚᱵᱚᱥᱛᱷᱟ ᱠᱚ ᱟᱞᱮ ᱞᱮ ᱧᱮᱞ ᱟᱹᱪᱩᱨᱟ᱾ ᱟᱨ ᱱᱚᱜᱼᱚᱭ ᱞᱮ ᱧᱮᱞᱮᱫ ᱠᱟᱱᱟ ᱱᱚᱜᱼᱚᱭ ᱚᱲᱟᱜ ᱠᱚ, ᱟᱨ ᱱᱚᱣᱟ ᱠᱚ ᱧᱮᱞ ᱟᱹᱪᱩᱨ ᱥᱟᱶ ᱥᱟᱶᱛᱮ ᱟᱞᱮ ᱱᱚᱰᱮᱱ ᱠᱚ ᱛᱩᱞᱩᱡ ᱞᱮ ᱜᱟᱯᱟᱞ ᱢᱟᱨᱟᱜᱼᱟ᱾ ᱟᱨ ᱟᱞᱮ ᱯᱟᱦᱴᱟ ᱥᱮᱡ ᱠᱷᱚᱱ ᱱᱩᱠᱩ ᱪᱮᱫ ᱞᱮ ᱜᱚᱲᱚ ᱫᱟᱲᱮᱭᱟᱠᱚᱣᱟ ᱥᱮ ᱪᱮᱫ, ᱚᱱᱟ ᱟᱞᱮ ᱞᱮ ᱜᱟᱞᱢᱟᱨᱟᱣᱟ᱾ ᱟᱨ ᱵᱟᱨ ᱯᱮ ᱫᱤᱱ ᱛᱟᱭᱚᱢ ᱜᱮ ᱱᱩᱠᱩ ᱚᱱᱟ ᱜᱚᱲᱚ ᱞᱮ ᱮᱢᱟ ᱠᱚᱣᱟ᱾ ᱟᱫᱚ ᱫᱮᱞᱟ ᱵᱚᱱ ᱧᱮᱞᱟ ᱚᱱᱟ ᱵᱷᱤᱰᱤᱭᱳ ᱜᱮ, ᱡᱮ ᱚᱠᱟ ᱠᱚᱨᱮ ᱞᱮ ᱫᱟᱬᱟᱱ ᱠᱟᱱᱟ᱾ ᱱᱚᱜᱼᱚᱭ ᱵᱷᱤᱰᱤᱭᱳ ᱨᱮᱯᱮ ᱧᱮᱞ ᱤᱫᱤᱭᱮᱫᱟ, ᱱᱚᱜᱼᱚ ᱱᱚᱝᱠᱟ ᱞᱚ ᱛᱚᱨᱚᱡ ᱠᱟᱱ ᱛᱟᱠᱚᱣᱟ᱾ ᱚᱸᱰᱮ ᱟᱴᱮᱫ ᱠᱚ ᱛᱟᱦᱮᱸ ᱠᱟᱱᱟ, ᱢᱤᱢᱤᱫ ᱰᱚᱠᱩᱢᱮᱱᱴᱥ ᱠᱚ ᱛᱟᱦᱮᱸ ᱠᱟᱱᱟ, ᱯᱟᱞᱮᱝ ᱠᱚ ᱛᱟᱦᱮᱸ ᱠᱟᱱᱟ, ᱟᱨ ᱱᱚᱣᱟ ᱱᱚᱰᱮ ᱞᱚ ᱠᱟᱱᱟ᱾ ᱟᱨ ᱱᱚᱣᱟ ᱟᱞᱮ ᱞᱮ ᱧᱮᱞᱮᱫ ᱠᱟᱱᱟ, ᱥᱮ ᱱᱚᱜᱼᱚ ᱱᱚᱝᱠᱟ ᱫᱚᱵᱚᱱ ᱧᱮᱞ ᱫᱟᱲᱮᱭᱟᱜ ᱠᱟᱱᱟ᱾ ᱟᱨ ᱱᱚᱣᱟ ᱠᱚ ᱨᱮᱭᱟᱜ ᱵᱩᱡᱽ ᱟᱞᱮ ᱞᱮ ᱦᱟᱛᱟᱣ ᱮᱫᱟ, ᱡᱮ ᱡᱟᱦᱟᱸ ᱥᱮᱫ ᱠᱷᱚᱱ ᱜᱚᱲᱚ ᱚᱱᱠᱟᱱᱟᱜ ᱠᱚ ᱧᱟᱢ ᱠᱟᱫᱟ ᱥᱮ ᱵᱟᱠᱚ ᱧᱟᱢ ᱠᱟᱫᱟ᱾ ᱱᱚᱜᱼᱚᱭ ᱯᱮ ᱧᱮᱞᱟ, ᱱᱚᱰᱮ ᱫᱚ ᱮᱠᱫᱚᱢ ᱚᱲᱟᱜ ᱜᱮ ᱵᱟᱹᱱᱩᱜᱼᱟ, ᱪᱟᱵᱟ ᱩᱛᱟᱹᱨ ᱠᱟᱱᱟ᱾ ᱱᱚᱜᱼᱚᱭ ᱠᱚ ᱥᱟᱯᱷᱟ ᱵᱟᱲᱟᱣ ᱠᱟᱫᱟ ᱛᱷᱚᱲᱟ, ᱱᱚᱜᱼᱚ ᱱᱚᱝᱠᱟ ᱞᱚ ᱪᱟᱵᱟ ᱩᱛᱟᱹᱨᱮᱱ ᱛᱟᱠᱚᱣᱟ᱾ ᱟᱨ ᱢᱤᱢᱤᱫ ᱰᱚᱠᱩᱢᱮᱱᱴᱥ ᱠᱚ, ᱢᱤᱢᱤᱫ ᱠᱟᱜᱚᱡᱽ ᱯᱚᱛᱨᱚ ᱠᱚ, ᱟᱨ ᱟᱭᱢᱟ ᱞᱮᱠᱟᱱᱟᱜ ᱡᱤᱱᱤᱥ ᱱᱚᱰᱮ ᱞᱚ ᱟᱠᱟᱱ, ᱡᱚᱛᱚ ᱦᱚᱲ ᱵᱚᱱ ᱵᱟᱰᱟᱭ ᱟᱠᱟᱫ ᱜᱮᱭᱟ ᱟᱨ ᱵᱚᱱ ᱵᱟᱰᱟᱭ ᱟᱹᱜᱩᱭᱮᱫ ᱠᱟᱱ ᱜᱮᱭᱟ᱾ ᱢᱮᱱᱠᱷᱟᱱ ᱛᱤᱦᱤᱧ ᱚᱱᱟ ᱨᱮᱭᱟᱜ ᱜᱮ ᱠᱷᱟᱹᱴᱤ ᱛᱮ ᱟᱞᱮ ᱱᱤᱡᱮ ᱛᱮ ᱱᱚᱰᱮ ᱥᱮᱴᱮᱨ ᱠᱟᱛᱮ ᱟᱞᱮ ᱱᱚᱣᱟ ᱨᱮᱭᱟᱜ ᱠᱷᱚᱵᱚᱨ ᱞᱮ ᱦᱟᱛᱟᱣᱮᱫ ᱠᱟᱱᱟ᱾ ᱟᱞᱮ ᱛᱚᱡᱽᱵᱤᱡᱟ ᱟᱨ ᱱᱩᱠᱩ ᱪᱮᱫ ᱞᱮ ᱜᱚᱲᱚ ᱫᱟᱲᱮᱭᱟᱠᱚᱣᱟ, ᱚᱱᱟ ᱟᱞᱮ ᱪᱤᱱᱛᱟᱹ ᱨᱮ ᱢᱮᱱᱟᱜ ᱞᱮᱭᱟ, ᱥᱮ ᱚᱱᱟ ᱞᱟᱹᱜᱤᱫ ᱟᱞᱮ ᱱᱚᱰᱮ ᱞᱮ ᱵᱷᱤᱡᱤᱴᱮᱫ ᱠᱟᱱᱟ᱾ ᱟᱨ ᱱᱚᱰᱮᱱ ᱠᱚ ᱦᱚᱲ ᱫᱩᱠ ᱥᱩᱠ ᱟᱞᱮ ᱞᱮ ᱦᱟᱛᱟᱣ ᱮᱫᱟ᱾ ᱱᱚᱜᱼᱚᱭ ᱯᱮ ᱧᱮᱞ ᱤᱫᱤᱭᱮᱫ ᱠᱟᱱᱟ, ᱚᱲᱟᱜ ᱠᱚ ᱥᱮ ᱱᱚᱜᱼᱚᱭ ᱜᱚᱰᱨᱮᱡᱽ ᱠᱚ ᱪᱮᱫ ᱞᱮᱠᱟ ᱞᱚ ᱠᱟᱱᱟ, ᱚᱱᱟ ᱠᱚ ᱟᱞᱮ ᱛᱷᱚᱲᱟ ᱞᱮ ᱧᱮᱞ ᱮᱫᱟ᱾ ᱟᱨ ᱞᱮ ᱦᱩᱫᱤᱥᱟ ᱡᱮ ᱱᱚᱰᱮᱱ ᱠᱚ ᱦᱚᱲ ᱟᱞᱮ ᱯᱟᱦᱴᱟ ᱥᱮᱫ ᱠᱷᱚᱱ ᱪᱮᱫ ᱞᱮ ᱜᱚᱲᱚ ᱫᱟᱲᱮᱭᱟᱠᱚᱣᱟ, ᱚᱠᱟᱴᱟᱜ ᱞᱮ ᱮᱢᱟ ᱠᱚ ᱠᱷᱟᱱ ᱱᱚᱰᱮᱱ ᱠᱚ ᱦᱚᱲ ᱞᱟᱹᱜᱤᱫ ᱢᱚᱡᱽ ᱦᱩᱭᱩᱜᱼᱟ, ᱚᱠᱟᱴᱟᱜ ᱞᱮ ᱪᱤᱠᱟᱹᱭᱟ ᱞᱮᱠᱷᱟᱱ ᱢᱟᱱᱮ ᱱᱚᱰᱮᱱ ᱠᱚ ᱦᱚᱲ ᱢᱤᱫᱴᱮᱡ ᱜᱚᱲᱚ ᱠᱚ ᱧᱟᱢᱟ᱾ ᱛᱚ ᱚᱱᱟ ᱞᱟᱹᱜᱤᱫ ᱜᱮ ᱟᱞᱮ ᱱᱚᱰᱮ ᱞᱮ ᱥᱮᱴᱮᱨ ᱠᱟᱱᱟ᱾ ᱟᱨ ᱟᱞᱮ ᱫᱚᱞᱮ ᱦᱮᱡ ᱠᱟᱱᱟ ᱩᱫᱟᱞᱜᱩᱲᱤ BBC ᱥᱮᱫ ᱠᱷᱚᱱ, ᱚᱠᱟ ᱫᱚ ᱵᱳᱨᱳ ᱵᱮᱯᱴᱤᱥᱴ ᱠᱚᱱᱵᱷᱮᱱᱥᱚᱱ ᱥᱮᱫ ᱠᱷᱚᱱ᱾ ᱟᱞᱮ ᱫᱚ ᱱᱚᱰᱮ ᱞᱮ ᱦᱮᱡ ᱠᱟᱱᱟ ᱱᱩᱠᱩᱣᱟᱜ ᱫᱩᱠ ᱠᱚᱥᱴᱚ ᱠᱚ ᱵᱩᱡᱷᱟᱹᱣ ᱞᱟᱹᱜᱤᱫ ᱛᱮ᱾ ᱟᱨ ᱞᱮ ᱧᱮᱞ ᱮᱫᱟ, ᱱᱚᱜᱼᱚᱭ ᱞᱮ ᱜᱟᱯᱟᱞ ᱢᱟᱨᱟᱜ ᱠᱟᱱᱟ ᱟᱨ ᱱᱚᱰᱮᱱ ᱠᱚᱣᱟᱜ ᱢᱤᱫ ᱵᱟᱨ ᱨᱤᱯᱳᱨᱴ ᱠᱚ ᱟᱞᱮ ᱞᱮ ᱚᱞ ᱤᱫᱤᱭᱮᱫ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱱᱚᱜᱼᱚᱭ ᱯᱮ ᱧᱮᱞ ᱮᱫᱟ, ᱚᱠᱟ ᱠᱚ ᱡᱟᱭᱜᱟ ᱢᱤᱫ ᱥᱮᱫ ᱠᱷᱚᱱ ᱪᱮᱛᱟᱱ ᱢᱩᱪᱟᱹᱫ ᱠᱷᱚᱱ ᱟᱞᱮ ᱞᱮ ᱧᱮᱞ ᱟᱹᱜᱩᱭᱮᱫ ᱠᱟᱱᱟ, ᱜᱚᱴᱟ ᱞᱮ ᱧᱮᱞ ᱟᱹᱪᱩᱨᱟ᱾ ᱟᱨ ᱤᱱᱟᱹ ᱛᱟᱭᱚᱢ ᱫᱚ ᱢᱩᱪᱟᱹᱫ ᱨᱮ ᱱᱚᱰᱮᱱ ᱠᱚ ᱦᱚᱲ ᱛᱩᱞᱩᱡ ᱞᱮ ᱜᱟᱯᱟᱞ ᱢᱟᱨᱟᱜᱼᱟ᱾ ᱱᱚᱜᱼᱚ ᱱᱚᱣᱟ ᱫᱚ ᱴᱷᱮᱞᱟ ᱛᱟᱦᱮᱸ ᱠᱟᱱᱟ ᱟᱨ ᱱᱚᱣᱟ ᱦᱚᱸ ᱞᱚ ᱛᱚᱨᱚᱡ ᱮᱱᱟ᱾ ᱟᱨ ᱱᱚᱛᱮ ᱨᱮ ᱢᱮᱱᱟᱜᱼᱟ, ᱱᱚᱜᱼᱚᱭ ᱯᱮ ᱧᱮᱞ ᱮᱫᱟ, ᱱᱚᱜᱼᱚᱭ ᱪᱮᱫ ᱞᱮᱠᱟ ᱦᱩᱲᱩ ᱞᱚ ᱠᱟᱱᱟ᱾ ᱡᱟᱹᱥᱛᱤ ᱫᱚ ᱚᱸᱰᱮ ᱟᱹᱰᱤ ᱤᱭᱟᱹ ᱧᱮᱞᱚᱜᱚᱜ ᱠᱟᱱᱟ, ᱦᱩᱲᱩ ᱟᱹᱰᱤ ᱰᱷᱮᱨ ᱦᱩᱲᱩ ᱞᱚᱭᱮᱱᱟ᱾ ᱟᱨ ᱚᱱᱟ ᱠᱚᱦᱚᱸ ᱟᱞᱮ ᱞᱮ ᱧᱮᱞ ᱤᱫᱤᱭᱮᱫᱟ᱾ ᱟᱫᱚ ᱫᱮᱞᱟ ᱧᱮᱞ ᱵᱷᱮᱫ ᱨᱮᱜᱮ ᱵᱚᱱ ᱛᱟᱦᱮᱱᱟ ᱡᱮ ᱟᱞᱮ ᱚᱠᱟ ᱠᱚᱨᱮ ᱞᱮ ᱫᱟᱬᱟᱱ ᱠᱟᱱᱟ᱾ ᱱᱚᱜᱼᱚᱭ ᱧᱮᱞ ᱮᱫᱟ, ᱧᱮᱞ ᱫᱟᱲᱮᱭᱟᱜ ᱠᱟᱱᱟ ᱯᱮ, ᱱᱚᱜᱼᱚᱭ ᱱᱚᱝᱠᱟ ᱜᱮ ᱢᱮᱱᱟᱜᱼᱟ᱾ ᱟᱫᱚᱢ ᱠᱚᱫᱚ ᱦᱩᱭᱱᱟ᱾ ᱟᱨ ᱱᱚᱰᱮ ᱵᱩᱡᱷᱟᱹᱣ ᱞᱮ ᱧᱟᱢ ᱠᱮᱫᱟ ᱡᱮ ᱚᱠᱟᱴᱟᱜ ᱨᱤᱞᱤᱯ ᱨᱮᱠᱚ ᱛᱟᱦᱮᱸ ᱠᱟᱱ, ᱨᱤᱞᱤᱯ ᱠᱷᱚᱱ ᱫᱚ ᱟᱯᱟᱱ ᱟᱹᱯᱤᱱ ᱚᱲᱟᱜ ᱛᱮᱠᱚ ᱨᱩᱣᱟᱹᱲ ᱮᱱᱟ᱾ ᱡᱮ ᱚᱲᱟᱜ ᱨᱮᱠᱚ ᱛᱟᱦᱮᱱ ᱠᱷᱟᱱ ᱡᱟᱦᱟᱸ ᱞᱮᱠᱟ ᱠᱚᱥᱴᱚ ᱢᱚᱥᱴᱚ ᱛᱟᱦᱮᱸ ᱠᱟᱛᱮ ᱦᱚᱸ ᱢᱤᱫ ᱵᱟᱨ ᱚᱲᱟᱜ ᱠᱚ ᱡᱩᱛ ᱫᱟᱲᱮᱭᱟᱜᱼᱟ ᱥᱮᱠᱚ ᱠᱟᱹᱢᱤ ᱫᱟᱲᱮᱭᱟᱜᱼᱟ᱾ ᱮᱱᱛᱮ ᱨᱤᱞᱤᱯ ᱨᱮᱠᱚ ᱛᱟᱦᱮᱱ ᱠᱷᱟᱱ ᱫᱚ ᱟᱠᱚ ᱪᱮᱫ ᱦᱚᱸ ᱵᱟᱠᱚ ᱪᱤᱠᱟᱹ ᱫᱟᱲᱮᱭᱟᱜᱼᱟ᱾ ᱟᱫᱚ ᱚᱱᱟᱛᱮ ᱚᱲᱟᱜ ᱥᱮᱫ ᱠᱚ ᱨᱩᱣᱟᱹᱲ ᱵᱟᱲᱟᱭᱮᱱᱟ᱾ ᱟᱨ ᱚᱱᱟ ᱨᱮᱭᱟᱜ ᱜᱮ ᱠᱷᱚᱵᱚᱨ ᱟᱞᱮ ᱞᱮ ᱦᱟᱛᱟᱣ ᱮᱫᱟ᱾ ᱟᱨ ᱚᱱᱮᱧ ᱢᱮᱱᱮᱫ ᱠᱟᱱ, ᱟᱞᱮ ᱯᱟᱦᱴᱟ ᱥᱮᱫ ᱠᱷᱚᱱ ᱪᱮᱫ ᱞᱮ ᱜᱚᱲᱚ ᱫᱟᱲᱮᱭᱟᱠᱚᱣᱟ, ᱛᱮᱦᱮᱧ ᱚᱱᱟ ᱟᱞᱮ ᱞᱮ ᱪᱤᱱᱛᱟᱹᱭᱟ᱾ ᱱᱩᱠᱩᱣᱟᱜ ᱫᱩᱠ ᱧᱮᱞᱛᱮ, ᱱᱩᱠᱩᱣᱟᱜ ᱚᱠᱟᱴᱟᱜ ᱠᱷᱚᱛᱤ ᱟᱠᱟᱱ ᱦᱩᱭ ᱫᱟᱲᱮᱭᱟᱜᱼᱟ, ᱩᱱᱠᱩᱣᱟᱜ ᱠᱩᱥᱤ ᱞᱮᱠᱟ ᱟᱞᱮ ᱵᱟᱞᱮ ᱪᱤᱠᱟᱹ ᱫᱟᱲᱮᱭᱟᱜᱼᱟ, ᱢᱮᱱᱠᱷᱟᱱ ᱮᱱᱦᱚᱸ ᱪᱮᱫ ᱞᱮ ᱪᱤᱠᱟᱹ ᱫᱟᱲᱮᱭᱟᱜᱼᱟ, ᱚᱱᱟ ᱟᱞᱮ ᱛᱮᱦᱮᱧ ᱱᱚᱰᱮ ᱞᱮ ᱦᱩᱫᱤᱥᱚᱜ ᱠᱟᱱᱟ ᱥᱮ ᱱᱚᱣᱟ ᱞᱮ ᱠᱩᱨᱩᱢᱩᱴᱩᱭᱟ᱾ ᱟᱨ ᱚᱱᱟᱛᱮ ᱯᱟᱹᱦᱤᱞ ᱨᱮ ᱛᱮᱦᱮᱧ ᱞᱮ ᱧᱮᱞ ᱮᱫᱟ, ᱟᱨ ᱵᱟᱨ ᱯᱮ ᱫᱤᱱ ᱛᱟᱭᱚᱢ ᱜᱮᱞᱮ ᱦᱤᱡᱩᱜᱼᱟ ᱱᱚᱣᱟ ᱡᱟᱭᱜᱟ ᱨᱮ᱾ ᱟᱹᱰᱤ ᱵᱟᱞᱮ ᱫᱮᱨᱤᱭᱟ, ᱠᱷᱩᱵ ᱡᱟᱹᱥᱛᱤ ᱦᱩᱭᱩᱜ ᱠᱷᱟᱱ ᱢᱤᱫ ᱦᱟᱯᱛᱟ, ᱟᱨ ᱤᱱᱟᱹ ᱵᱷᱤᱛᱨᱤ ᱨᱮᱜᱮ ᱱᱚᱰᱮ ᱦᱮᱡ ᱠᱟᱛᱮ ᱟᱞᱮ ᱞᱮ, ᱢᱟᱱᱮ, ᱜᱚᱲᱚ ᱞᱮ ᱮᱢᱟ ᱠᱚᱣᱟ᱾ ᱟᱨ ᱪᱮᱫ ᱞᱮ ᱮᱢ ᱫᱟᱲᱮ ᱟᱠᱚᱣᱟ, ᱚᱱᱟ ᱟᱞᱮ ᱦᱩᱫᱤᱥ ᱨᱮ ᱢᱮᱱᱟᱜ ᱞᱮᱭᱟ, ᱥᱮᱞᱮ ᱦᱩᱫᱤᱥᱚᱜᱼᱟ᱾ ᱟᱞᱮ ᱚᱱᱟ ᱞᱮᱠᱟᱞᱮ ᱫᱟᱲᱮᱭᱟᱜᱼᱟ ᱥᱮ ᱵᱟᱝ᱾ ᱱᱚᱜᱼᱚ ᱱᱚᱣᱟ ᱫᱚ ᱥᱠᱩᱴᱤ ᱛᱟᱦᱮᱸ ᱠᱟᱱᱟ, ᱥᱠᱩᱴᱤ ᱦᱚᱸᱜᱼᱚᱭ ᱯᱮ ᱧᱮᱞ ᱮᱫᱟ, ᱱᱚᱣᱟ ᱫᱚ ᱥᱠᱩᱴᱤ ᱛᱟᱦᱮᱸ ᱠᱟᱱᱟ᱾ ᱦᱮᱸ, ᱚᱱᱛᱮ ᱵᱷᱤᱛᱨᱤ ᱥᱮᱫ ᱦᱚᱸ ᱯᱟᱞᱮᱱ ᱠᱚ ᱞᱚ ᱠᱟᱱᱟ᱾ ᱱᱚᱣᱟ ᱨᱮᱦᱚᱸ ᱛᱟᱦᱮᱸ ᱠᱟᱱᱟ, ᱱᱚᱣᱟ ᱦᱚᱸ ᱞᱚ᱾ ᱚᱸᱰᱮ ᱢᱤᱫᱴᱮᱡ ᱯᱟᱞᱮᱱ, ᱚᱸᱰᱮ ᱢᱤᱫᱴᱮᱡ ᱯᱟᱞᱮᱱ ᱛᱟᱦᱮᱸ ᱠᱟᱱᱟ, ᱡᱚᱛᱚ ᱞᱚ ᱪᱟᱵᱟ᱾ ᱱᱚᱜᱼᱚᱭ ᱯᱮ ᱧᱮᱞ ᱮᱫᱟ, ᱜᱚᱴᱟ ᱞᱮ ᱫᱟᱬᱟ ᱟᱹᱪᱩᱨᱟ, ᱡᱚᱛᱚ ᱦᱚᱲᱟᱜ ᱚᱲᱟᱜ ᱞᱮ ᱫᱟᱬᱟᱱᱟ᱾ ᱟᱨ ᱢᱤᱫ ᱢᱤᱫ ᱛᱮ ᱠᱷᱚᱵᱚᱨ ᱞᱮ ᱦᱟᱛᱟᱣᱟ, ᱚᱠᱚᱭᱟᱜ ᱪᱮᱫ ᱪᱤᱠᱟᱹᱣ ᱠᱟᱱᱟ᱾ ᱱᱚᱜᱼᱚᱭ ᱱᱚᱣᱟ ᱫᱚ ᱥᱠᱩᱴᱤ ᱛᱮ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱱᱟᱛᱮ ᱦᱚᱸᱞᱮ ᱥᱮᱱᱚᱜᱼᱟ᱾ ᱟᱨ ᱚᱱᱠᱟᱛᱮ ᱜᱚᱴᱟ ᱧᱮᱞ ᱟᱹᱪᱩᱨ ᱠᱟᱛᱮᱫ ᱱᱚᱰᱮᱱ ᱠᱚ ᱦᱚᱲ ᱛᱩᱞᱩᱡ ᱛᱷᱚᱲᱟ ᱞᱮ ᱰᱤᱥᱠᱟᱥᱟ᱾ ᱱᱚᱜᱼᱚ ᱱᱚᱣᱟ ᱚᱲᱟᱜ ᱱᱚᱜᱼᱚᱭ ᱱᱚᱛᱮ ᱪᱚᱴ ᱫᱚ ᱪᱟᱵᱟ ᱜᱮᱭᱟ᱾ ᱯᱷᱮᱰ ᱥᱮᱫ ᱫᱚ ᱱᱚᱜᱼᱚᱭ ᱱᱚᱝᱠᱟ ᱢᱮᱱᱟᱜᱼᱟ, ᱢᱮᱱᱠᱷᱟᱱ ᱪᱚᱴ ᱫᱚ ᱪᱟᱵᱟ ᱜᱮᱭᱟ᱾ ᱧᱮᱞ ᱫᱟ᱾ ᱱᱚᱜᱼᱚᱭ ᱱᱚᱰᱮ ᱦᱚᱸ ᱦᱩᱲᱩ ᱚᱱᱠᱟ ᱞᱚᱭᱱᱟ, ᱦᱩᱲᱩ ᱵᱚᱥᱛᱟ ᱠᱚᱨᱮ ᱢᱮᱱᱟᱜᱼᱟ᱾ ᱟᱨ ᱟᱞᱮ BBC ᱥᱮᱫ ᱠᱷᱚᱱ ᱞᱮ ᱦᱮᱡ ᱠᱟᱱᱟ, ᱩᱫᱟᱞᱜᱩᱲᱤ BBC mission ᱠᱷᱚᱱ ᱞᱮ ᱦᱮᱡ ᱠᱟᱱᱟ, ᱱᱩᱠᱩ ᱜᱚᱲᱚ ᱟᱠᱚ ᱞᱟᱹᱜᱤᱫ ᱛᱮ ᱥᱮ ᱱᱩᱠᱩᱣᱟᱜ ᱠᱷᱚᱵᱚᱨ ᱦᱟᱛᱟᱣ ᱞᱟᱹᱜᱤᱫ ᱛᱮ᱾ ᱦᱩᱭ ᱫᱟᱲᱮᱭᱟᱜᱼᱟ ᱟᱞᱮ ᱞᱮ ᱫᱮᱨᱤᱭᱮᱱᱟ ᱦᱤᱡᱩᱜ ᱨᱮ, ᱢᱮᱱᱠᱷᱟᱱ ᱮᱱᱦᱚᱸ ᱱᱩᱠᱩ ᱜᱚᱲᱚ ᱟᱠᱚ ᱞᱟᱹᱜᱤᱫ ᱟᱞᱮ ᱥᱟᱯᱲᱟᱣ ᱢᱮᱱᱟᱜ ᱞᱮᱭᱟ᱾ ᱱᱩᱭ ᱵᱚᱭᱦᱟ, ᱱᱩᱭ ᱫᱚ ᱱᱚᱜᱼᱚᱭ ᱞᱚ ᱞᱮᱱ, ᱱᱩᱭ ᱞᱟᱹᱴᱩ ᱵᱟ ᱠᱟᱱᱟᱭ, ᱱᱩᱭ ᱫᱚ ᱚᱱᱮ ᱞᱚ ᱞᱮᱱ᱾ ᱟᱨ ᱡᱚᱛᱷᱮᱥᱴᱚ ᱰᱷᱮᱨ ᱠᱷᱚᱱ ᱫᱚᱭ ᱢᱚᱡᱽ ᱧᱚᱜ ᱠᱟᱱᱟ ᱟᱨᱮ ᱢᱚᱡᱚᱜᱼᱟ᱾ ᱟᱨ ᱱᱩᱭ ᱦᱚᱸ ᱟᱞᱮ ᱯᱟᱨᱥᱚᱱᱟᱞᱤ ᱪᱮᱫ ᱞᱮ ᱜᱚᱲᱚ ᱫᱟᱲᱮᱣᱟᱭ ᱠᱟᱱᱟ, ᱚᱱᱟ ᱞᱮ ᱧᱮᱞᱟ᱾ ᱵᱟᱝ ᱡᱚᱲᱟ, ᱵᱟᱝ ᱡᱚᱲᱟ, ᱵᱟᱞᱮ ᱫᱩᱲᱩᱵᱼᱟ, ᱵᱟᱞᱮ ᱫᱩᱲᱩᱵᱼᱟ᱾ ᱱᱚᱜᱼᱚᱭ ᱱᱚᱣᱟ ᱫᱚ ᱴᱳᱴᱳ ᱛᱟᱦᱮᱸ ᱠᱟᱱᱟ, ᱥᱮ ᱯᱤᱞᱯᱤᱞᱤ ᱵᱚᱱ ᱢᱮᱱᱟ, ᱱᱚᱣᱟ ᱦᱚᱸ ᱞᱚ ᱞᱮᱱ᱾ ᱱᱚᱣᱟ ᱠᱚ ᱢᱟᱱᱮ ᱟᱞᱮ ᱚᱱᱮᱧ ᱢᱮᱱ ᱠᱮᱫ, ᱢᱤᱫ ᱥᱮᱫ ᱠᱷᱚᱱ ᱞᱮ ᱧᱮᱞ ᱟᱹᱪᱩᱨᱟ ᱛᱮᱦᱮᱧ, ᱢᱤᱫ ᱥᱮᱫ ᱠᱷᱚᱱ ᱞᱮ ᱫᱟᱬᱟ ᱯᱩᱨᱟᱹᱣᱟ ᱱᱚᱰᱮ᱾ ᱟᱨ ᱱᱚᱰᱮ ᱮᱥᱠᱟᱨ ᱫᱚ ᱵᱟᱝ, ᱚᱠᱟᱨᱮ ᱢᱮᱪᱚᱜ ᱠᱚᱣᱟᱜ ᱦᱚᱸ ᱪᱮᱫ ᱪᱤᱠᱟᱹᱣ ᱠᱟᱱᱟ, ᱚᱱᱟ ᱦᱚᱸᱞᱮ ᱧᱮᱞ ᱟᱹᱜᱩᱭᱟ᱾ ᱟᱨ ᱱᱚᱜᱼᱚᱭ ᱯᱮ ᱧᱮᱞᱮ ᱠᱟᱱ, ᱱᱚᱜᱼᱚ ᱱᱚᱣᱟ ᱠᱚ ᱢᱟᱱᱮ ᱞᱚ ᱨᱟᱹᱯᱩᱫ ᱪᱟᱵᱟᱭᱮᱱᱟ ᱥᱮ ᱛᱚᱨᱚᱡ ᱪᱟᱵᱟᱭᱮᱱᱟ, ᱱᱚᱣᱟ ᱠᱚ ᱡᱚᱛᱚ ᱜᱚᱴᱟ ᱵᱟᱹᱲᱤᱡ ᱪᱟᱵᱟᱣ ᱠᱟᱱᱟ᱾ ᱢᱚᱡᱽ ᱢᱚᱡᱽ ᱚᱲᱟᱜ ᱩᱱᱨᱮ, ᱟᱨ ᱚᱠᱟᱴᱟᱜ ᱫᱚ ᱢᱟᱱᱮ ᱵᱷᱩᱞ ᱵᱩᱡᱷᱟᱹᱵᱩᱡᱷᱤ ᱦᱩᱭᱱᱟ, ᱦᱮᱸ, ᱵᱟᱵᱚᱱ ᱧᱮᱞ ᱫᱟᱨᱟᱢ ᱠᱟᱜᱼᱟ ᱪᱮᱫ ᱚᱠᱛᱮ ᱨᱮ ᱪᱮᱫ ᱦᱩᱭᱩᱜᱼᱟ᱾ ᱟᱨ ᱚᱱᱟ ᱞᱮᱠᱟᱛᱮ ᱚᱱᱠᱟ ᱦᱩᱭᱱᱟ᱾ ᱟᱫᱚ ᱪᱮᱫ ᱮᱢ ᱢᱮᱱᱟ, ᱱᱚᱰᱮᱱ ᱠᱚ ᱦᱚᱲ ᱟᱹᱰᱤ ᱫᱩᱠ ᱟᱨ ᱠᱚᱥᱴᱚ ᱨᱮᱜᱮ ᱢᱮᱱᱟᱜ ᱠᱚᱣᱟ᱾ ᱟᱞᱮ ᱦᱮᱡ ᱠᱟᱛᱮ ᱱᱤᱡᱮ ᱛᱮᱞᱮ ᱧᱮᱞ ᱠᱮᱫ ᱠᱚᱣᱟ᱾ ᱟᱨ ᱱᱩᱭ ᱯᱮ ᱧᱮᱞ ᱠᱟᱱ ᱥᱩᱠᱨᱤ, ᱱᱩᱭ ᱦᱚᱸᱭ ᱞᱚ ᱞᱮᱱᱟ, ᱱᱩᱭ ᱥᱩᱠᱨᱤ ᱦᱚᱸ᱾ ᱟᱫᱚ ᱵᱟᱵᱮᱨ ᱛᱚᱯᱟᱜ ᱮᱱᱛᱮ ᱵᱟᱧᱪᱟᱣ ᱮᱱᱟ᱾ ᱚᱱᱟ ᱠᱚᱫᱚ ᱯᱨᱟᱭ ᱢᱟᱱᱮ ᱵᱟᱹᱲᱤᱡ ᱪᱟᱵᱟ ᱜᱮᱭᱟ, ᱚᱵᱚᱥᱛᱷᱟ ᱫᱚ ᱟᱹᱰᱤ ᱠᱟᱹᱦᱤᱞ ᱜᱮᱭᱟ᱾ ᱦᱮᱸ, ᱦᱮᱸ᱾ ᱟᱫᱚ ᱚᱱᱠᱟ ᱜᱮ ᱟᱯᱮ ᱦᱚᱸ ᱦᱮᱡ ᱠᱟᱛᱮ ᱡᱟᱦᱟᱸᱭ ᱜᱚᱲᱚ ᱟᱠᱚ ᱠᱷᱟᱡ ᱫᱚ ᱟᱹᱰᱤ ᱵᱩᱜᱤᱜᱼᱟ᱾ ᱟᱹᱰᱤ ᱩᱛᱟᱹᱨ ᱦᱚᱲ ᱠᱚ ᱜᱚᱲᱚᱜ ᱠᱟᱱ ᱜᱮᱭᱟ, ᱮᱴᱟᱜ ᱮᱴᱟᱜ ᱡᱟᱭᱜᱟ ᱠᱷᱚᱱ, ᱟᱭᱢᱟ ᱞᱮᱠᱟᱱ ᱥᱚᱝᱜᱚᱴᱷᱚᱱ ᱠᱚᱨᱮ ᱠᱷᱚᱱ ᱠᱚ ᱜᱚᱲᱚᱣᱟᱜ ᱠᱚᱣᱟ, ᱫᱚᱞ ᱥᱚᱝᱜᱚᱴᱷᱚᱱ ᱠᱷᱚᱱ᱾ ᱩᱱᱠᱩ ᱦᱚᱸ ᱥᱟᱨᱦᱟᱣ ᱞᱮ ᱮᱢᱟ ᱠᱚ ᱠᱟᱱᱟ᱾ ᱟᱨ ᱟᱨᱦᱚᱸ ᱡᱟᱦᱟᱸᱭ ᱱᱩᱠᱩ ᱠᱚ ᱜᱚᱲᱚ ᱟᱠᱚ ᱞᱟᱹᱜᱤᱫ ᱛᱮ ᱦᱤᱡᱩᱜ ᱛᱮᱵᱚᱱ ᱥᱮ ᱯᱮ ᱛᱤᱸᱜᱩᱜ ᱛᱟᱵᱚᱱᱟ, ᱟᱨ ᱚᱱᱠᱟᱛᱮ ᱱᱩᱠᱩ ᱵᱚᱱ ᱥᱮᱯᱮᱧ ᱨᱟᱠᱟᱵ ᱠᱚᱣᱟ᱾ ᱱᱚᱜᱼᱚᱭ ᱵᱚᱱ ᱧᱮᱞ ᱮᱫᱟ᱾ ᱧᱮᱞ ᱫᱟᱲᱮᱭᱟᱜ ᱠᱟᱱᱟ᱾ ᱱᱚᱰᱮ ᱵᱟᱠᱥᱟ ᱠᱚᱨᱮ ᱟᱹᱰᱤ ᱰᱷᱮᱨ ᱰᱚᱠᱩᱢᱮᱱᱴᱥ ᱠᱚ ᱛᱟᱦᱮᱸ ᱠᱟᱱᱟ, ᱠᱟᱜᱚᱡᱽ ᱯᱚᱛᱨᱚ ᱠᱚ ᱛᱟᱦᱮᱸ ᱠᱟᱱᱟ, ᱱᱚᱣᱟ ᱦᱚᱸ ᱢᱟᱱᱮ ᱞᱚ ᱪᱟᱵᱟᱭᱮᱱᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ ᱪᱮᱫ ᱞᱮᱠᱟ ᱚᱵᱚᱥᱛᱷᱟ ᱢᱮᱱᱟᱜᱼᱟ᱾ ᱟᱫᱚ ᱢᱟᱱᱮ ᱥᱯᱤᱰ ᱧᱚᱜ ᱵᱷᱤᱰᱤᱭᱳ ᱨᱮᱧ ᱩᱫᱩᱜ ᱟᱵᱚᱱ ᱠᱟᱱᱟ, ᱠᱟᱨᱚᱱ 29, ᱢᱮᱛᱟᱜ ᱢᱮ 29ᱴᱤ ᱜᱷᱟᱨᱚᱸᱡᱽ ᱟᱞᱮ ᱛᱮᱦᱮᱧ ᱞᱮ ᱵᱷᱤᱡᱤᱴ ᱮᱫ ᱠᱟᱱᱟ᱾ 29ᱴᱤ ᱜᱷᱟᱨᱚᱸᱡᱽ ᱱᱚᱰᱮ ᱞᱮ ᱫᱟᱬᱟ ᱟᱹᱪᱩᱨᱟ, ᱟᱨ ᱱᱤᱭᱟᱹ ᱵᱷᱤᱰᱤᱭᱳ ᱨᱮᱜᱮ 29ᱴᱤ ᱜᱷᱟᱨᱚᱸᱡᱽ ᱤᱧ ᱩᱫᱩᱜ ᱟᱵᱚᱱ ᱠᱟᱱᱟ᱾ ᱟᱨ ᱱᱚᱰᱮ ᱫᱚ ᱛᱷᱚᱲᱟ ᱞᱮ ᱰᱤᱥᱠᱟᱥ ᱫᱟ, ᱜᱟᱞᱢᱟᱨᱟᱜ ᱠᱟᱱᱟᱞᱮ᱾ ধন্যবাদ। ᱦᱮᱸ, ᱜᱟᱞᱢᱟᱨᱟᱣ ᱦᱩᱭᱩᱜ ᱠᱟᱱ ᱛᱟᱞᱮᱭᱟ᱾ মোৰ নামটো হ'ল জেহিজকেল ডেইমাৰী। ᱟᱨ ᱱᱚᱰᱮ ᱜᱟᱞᱢᱟᱨᱟᱣ ᱠᱟᱛᱮ ᱜᱮ ᱱᱩᱠᱩ ᱢᱤᱫ ᱵᱟᱨ ᱡᱤᱣᱤ ᱨᱟᱲᱮᱡ ᱠᱟᱛᱷᱟ ᱠᱚ ᱟᱞᱮ ᱥᱮᱫ ᱠᱷᱚᱱ ᱞᱮ ᱢᱮᱛᱟ ᱠᱚ ᱠᱟᱱᱟ᱾ ডেভেলপমেণ্ট বৰ্ড আমাৰ এটা ডিপাৰ্টমেণ্ট আছে। আৰু যেতিয়া আমাৰ মাজত প্ৰেমটো আহিব, তেতিয়া আমাৰ ক্ষমাটো আহিব, আমাৰ ধৈৰ্যটো আহিব, চববিলাক আহিব, উন্নতিবিলাক আহিব। সেইকাৰণে আমি এইখিনি ক'ব বিচাৰিছোঁ, আমাৰ নেশ্যনেল প্ৰেয়াৰ মুভমেণ্টৰ পৰা, আমাৰ হিউমেন ৰাইটৰ ᱯᱨᱚᱥᱮᱥᱚᱱ ᱠᱚᱨᱮ ᱟᱠᱟᱨ᱾ ᱦᱚᱲ ᱛᱮ ᱞᱟᱹᱭ᱾ ᱟᱪᱪᱷᱟ, ᱦᱚᱲ ᱛᱮ᱾ ᱦᱮᱸ᱾ ᱢᱟᱱᱮ ᱟᱞᱮ ᱫᱤᱞᱞᱤ NCR, ᱢᱟᱱᱮ ᱫᱤᱞᱞᱤ ᱨᱮ ᱵᱟᱨᱭᱟ ᱥᱚᱝᱜᱚᱴᱷᱚᱱ ᱢᱮᱱᱟᱜ ᱛᱟᱞᱮᱭᱟ, ᱢᱤᱫᱴᱮᱡ ᱫᱚ ᱫᱤᱞᱞᱤ ᱥᱟᱱᱛᱟᱞ ᱮᱥᱳᱥᱤᱭᱮᱥᱚᱱ ᱟᱨ ᱢᱤᱫᱴᱮᱡ ᱫᱚ ᱫᱤᱞᱞᱤ NCR ᱟᱥᱟ ᱠᱚᱢᱤᱴᱤ᱾ ᱛᱚ ᱟᱞᱮ ᱫᱤᱞᱞᱤ NCR ᱠᱷᱚᱱ ᱦᱚᱸ ᱢᱟᱱᱮ ᱠᱤᱪᱷᱩᱢᱟᱱ ᱱᱚᱝᱠᱟ ᱯᱨᱚᱥᱮᱥ ᱞᱮ ᱦᱟᱛᱟᱣ ᱠᱟᱫᱟ᱾ ᱟᱨ ᱱᱚᱰᱮ ᱟᱹᱰᱤ ᱩᱛᱟᱹᱨ ᱦᱚᱲ ᱞᱮ ᱧᱟᱯᱟᱢ ᱠᱮᱫ ᱠᱚᱣᱟ, ᱢᱤᱢᱤᱫ ᱵᱩᱫᱽᱫᱷᱤᱡᱤᱵᱤ ᱠᱚᱞᱮ ᱧᱟᱯᱟᱢ ᱠᱮᱫ ᱠᱚᱣᱟ, UCC ᱨᱮᱱ ᱯᱨᱮᱥᱤᱰᱮᱱᱴ ᱥᱟᱶᱛᱮ ᱱᱚᱰᱮ ᱟᱹᱰᱤ ᱩᱛᱟᱹᱨ ᱟᱥᱟ ᱨᱮᱱ ᱯᱨᱮᱥᱤᱰᱮᱱᱴ ᱟᱨ ᱢᱤᱢᱤᱫ ᱱᱚᱝᱠᱟ ᱵᱩᱫᱽᱫᱷᱤᱡᱤᱵᱤ ᱞᱟᱹᱴᱩ ᱞᱟᱹᱴᱩ ᱦᱚᱲ ᱠᱚ ᱧᱟᱯᱟᱢ ᱠᱟᱛᱮ ᱜᱮ ᱱᱚᱰᱮ ᱟᱞᱮ ᱫᱚᱞᱮ ᱜᱟᱞᱢᱟᱨᱟᱜ ᱠᱟᱱᱟ ᱱᱚᱰᱮᱱ ᱠᱚ ᱦᱚᱲ ᱠᱚ ᱥᱟᱶᱛᱮ᱾ ᱟᱨ ᱡᱩᱫᱤ ᱦᱚᱸ ᱱᱚᱰᱮᱱ ᱠᱚ ᱞᱟᱹᱴᱩ ᱞᱟᱹᱴᱩ ᱠᱚ ᱵᱟᱞᱮ ᱧᱟᱯᱟᱢ ᱞᱮᱠᱚ ᱠᱷᱟᱡ, ᱦᱩᱭ ᱫᱟᱲᱮᱭᱟᱜᱼᱟ ᱱᱚᱣᱟ ᱡᱟᱭᱜᱟ ᱨᱮ ᱟᱞᱮ ᱞᱮ ᱵᱚᱞᱚ ᱫᱟᱲᱮ ᱠᱚᱜᱼᱟ ᱥᱮ ᱵᱟᱝ, ᱚᱱᱟᱛᱮ ᱱᱚᱰᱮᱱ ᱠᱚ ᱟᱞᱮ ᱞᱮ ᱧᱟᱯᱟᱢ ᱠᱮᱫ ᱠᱚᱣᱟ᱾ ᱟᱫᱚ ᱛᱮᱦᱮᱧᱟᱜ ᱵᱷᱤᱰᱤᱭᱳ ᱱᱚᱰᱮ ᱜᱤᱧ ᱢᱩᱪᱟᱹᱫ ᱠᱮᱫᱟ᱾